ᱱᱚᱣᱟ ᱚᱱᱚᱬᱦᱮ ᱨᱮᱱᱟᱜ ᱧᱩᱛᱩᱢ ᱯᱤᱞᱪᱩ ᱦᱚᱯᱚᱱ ᱠᱚ ᱪᱟᱪᱚ ᱠᱮᱴᱮᱡ ᱮᱱ ᱡᱚᱠᱷᱮᱡ᱾ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱮᱭᱟᱭ ᱠᱚᱲᱟ ᱮᱭᱟᱭ ᱠᱩᱲᱤ ᱯᱤᱞᱪᱩ ᱛᱟᱹᱠᱤᱱ ᱨᱮᱱ, ᱟᱢᱟᱜ ᱛᱷᱩᱢ ᱛᱮ ᱨᱟᱹᱥᱠᱟᱹ ᱜᱮᱠᱚ ᱪᱟᱪᱚ ᱠᱮᱴᱮᱡ ᱮᱱ᱾ ᱢᱟᱹᱱᱢᱤ ᱨᱮᱢᱟ ᱟᱢ ᱢᱟ ᱟᱨᱦᱚᱸ ᱚᱱᱠᱟᱢ ᱡᱩᱛ ᱟᱠᱟᱫ, ᱵᱩᱜᱤ ᱡᱩᱫᱟᱹ ᱞᱟᱹᱯᱟᱹᱭ ᱞᱟᱹᱜᱤᱫ ᱟᱹᱲᱟᱹᱢ ᱮᱢ ᱟᱠᱟᱫ᱾ ᱯᱤᱞᱪᱩ ᱦᱚᱯᱚᱱ ᱠᱚᱦᱚᱸ ᱚᱱᱠᱟ ᱟᱹᱲᱟᱹ ᱠᱚ ᱥᱟᱵ ᱠᱮᱫ, ᱨᱚᱲ ᱠᱚᱦᱚᱸ ᱨᱟᱹᱥᱠᱟᱹ ᱜᱮᱠᱚ ᱪᱮᱢᱮᱫ ᱤᱫᱤ ᱠᱮᱫ᱾ ᱯᱤᱞᱪᱩ ᱛᱟᱹᱠᱤᱱ ᱫᱤᱱᱟᱹᱢ ᱥᱮᱛᱟᱜ ᱟᱢ ᱠᱤᱱ ᱜᱚᱰᱟᱢ, ᱦᱚᱯᱚᱱ ᱠᱚᱦᱚᱸ ᱟᱢ ᱨᱮᱭᱟᱜ ᱠᱤᱱ ᱞᱟᱹᱭ ᱵᱟᱲᱟᱣᱟᱫ ᱠᱚ᱾ ᱦᱚᱯᱚᱱ ᱠᱚᱢᱟ ᱟᱢᱟᱜ ᱠᱟᱛᱷᱟ ᱵᱟᱠᱚ ᱵᱟᱲᱟᱭ ᱞᱮᱫ, ᱟᱭᱳ ᱵᱟᱵᱟ ᱠᱤᱱ ᱟᱫᱚ ᱠᱚ ᱠᱩᱞᱤ ᱟᱲᱮ ᱠᱤᱱ᱾ ᱫᱷᱚᱨᱚᱢ ᱫᱚᱭ ᱚᱠᱚᱭ ᱠᱟᱱ, ᱩᱱᱤ ᱚᱠᱟᱨᱮ ᱢᱮᱱᱟᱭ, ᱦᱚᱲ ᱛᱮᱫ ᱫᱚᱭ ᱪᱮᱫ ᱞᱮᱠᱟᱱ, ᱟᱵᱮᱱ ᱪᱟᱜ ᱵᱮᱱ ᱜᱚᱰᱟᱭ᱾ ᱦᱚᱯᱚᱱ ᱠᱚ ᱞᱩᱨ ᱞᱮᱠᱟ ᱟᱫᱚ ᱯᱤᱞᱪᱩ ᱛᱟᱹᱠᱤᱱ ᱦᱚᱸ ᱪᱚᱴ ᱩᱫᱩᱜ ᱠᱟᱛᱮᱫ ᱟᱫᱚ ᱥᱟᱢ ᱠᱤᱱ ᱞᱟᱹᱭᱟᱫ ᱠᱚ᱾ ᱫᱷᱚᱨᱚᱢ ᱫᱚ ᱥᱮᱨᱢᱟ ᱨᱮ ᱢᱮᱱᱟᱭ, ᱟᱡ ᱫᱚ ᱵᱟᱭ ᱧᱮᱞᱚᱜ, ᱥᱤᱧ ᱵᱚᱸᱜᱟ ᱛᱟᱭ ᱟᱡᱟᱜ ᱯᱟᱨᱥᱟᱞ, ᱦᱟᱹᱱᱤ ᱧᱮᱞᱮ ᱯᱮ᱾ ᱩᱱᱤ ᱫᱚ ᱩᱱᱟᱹᱜ ᱮ ᱫᱟᱲᱮ ᱜᱚᱴᱟᱭ ᱢᱟᱨᱥᱟᱞᱮᱫ, ᱚᱛ ᱥᱮᱨᱢᱟ ᱚᱣᱟᱝ ᱥᱟᱱᱟᱢ ᱜᱚᱴᱟᱭ ᱜᱚᱵᱚᱞᱮᱫ᱾ ᱩᱱᱤᱭᱟᱜ ᱚᱝ ᱫᱟᱲᱮ ᱛᱮᱜᱮ ᱟᱵᱚ ᱠᱚ ᱟᱨ ᱠᱚ ᱱᱚᱝᱠᱟ ᱵᱚ ᱡᱤᱣᱤ ᱟᱠᱟᱣᱟᱱ, ᱵᱟᱠᱷᱟᱡ ᱦᱩᱱᱟᱹᱝ ᱵᱟᱝ᱾ ᱵᱩᱜᱤ ᱡᱩᱫᱟᱹ ᱨᱮᱦᱚᱸ ᱩᱱᱤ ᱟᱵᱚᱭ ᱧᱮᱞᱮᱫ ᱵᱚᱱ, ᱢᱩᱦᱤᱢ ᱠᱚᱨᱮ ᱠᱷᱚᱱ ᱦᱚᱸ ᱩᱱᱤ ᱜᱚᱰᱟᱭ ᱫᱚ ᱞᱟᱹᱠ ᱠᱟᱱ᱾ ᱚᱱᱟᱛᱮ ᱟᱹᱞᱤᱧ ᱦᱚᱸ ᱫᱤᱱᱟᱹᱢ ᱩᱱᱤ ᱞᱤᱧ ᱜᱚᱰᱟᱭ, ᱟᱯᱮ ᱦᱚᱸ ᱡᱚᱛᱚ ᱜᱮ ᱩᱱᱤ ᱜᱚᱰᱟᱭ ᱫᱚ ᱞᱟᱹᱠ ᱠᱟᱱ᱾ ᱦᱚᱯᱚᱱ ᱠᱚᱦᱚᱸ ᱫᱤᱱ ᱫᱤᱱ ᱛᱮ ᱞᱩᱨ ᱦᱮᱡ ᱟᱫ ᱠᱚ, ᱥᱤᱧ ᱵᱚᱸᱜᱟ ᱢᱮᱱᱛᱮ ᱟᱫᱚ ᱟᱢ ᱠᱚ ᱜᱚᱰᱟᱜ ᱢᱮ᱾ ᱟᱭᱳ ᱵᱟᱵᱟ ᱛᱟᱹᱠᱤᱱ ᱧᱮᱞᱛᱮ ᱟᱨᱦᱚᱸ ᱩᱱᱠᱩ ᱫᱚ ᱥᱟᱠᱟᱢ ᱛᱮ ᱵᱮᱸᱫᱮᱧ ᱦᱚᱸᱠᱚ ᱮᱦᱚᱵ ᱮᱱ ᱩᱱ ᱠᱷᱚᱱ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾ ᱫᱚᱥᱟᱨ ᱚᱱᱚᱬᱦᱮ ᱨᱮᱱᱟᱜ ᱧᱩᱛᱩᱢ ᱯᱤᱞᱪᱩ ᱦᱚᱯᱚᱱ ᱠᱚ ᱦᱟᱨᱟ ᱤᱫᱤᱜ ᱠᱟᱱ ᱡᱚᱠᱷᱮᱡ᱾ ᱟᱢᱟᱜ ᱛᱷᱩᱢ ᱛᱮ ᱫᱤᱱ ᱫᱚ ᱟᱫᱚ ᱯᱟᱨᱚᱢ ᱤᱫᱤᱭᱮᱱ, ᱦᱚᱯᱚᱱ ᱠᱚᱦᱚᱸ ᱨᱟᱹᱥᱠᱟᱹ ᱜᱮᱠᱚ ᱦᱟᱨᱟ ᱤᱫᱤᱭᱮᱱ᱾ ᱡᱟᱦᱮᱨ ᱨᱮᱢᱟ ᱟᱹᱰᱤ ᱞᱮᱠᱟᱱ ᱫᱟᱨᱮ ᱛᱟᱦᱮᱸ ᱠᱟᱱ, ᱨᱤᱛᱩ ᱟᱹᱦᱤᱡ ᱡᱚ ᱵᱤᱞᱤ ᱠᱚ ᱟᱸᱡᱚᱝ ᱠᱟᱱ ᱛᱟᱦᱮᱸᱫ᱾ ᱫᱟᱨᱮ ᱨᱮᱭᱟᱜ ᱡᱚ ᱵᱤᱞᱤ ᱠᱚ ᱛᱤᱭᱳᱜ ᱡᱚᱝ ᱞᱟᱹᱜᱤᱫ ᱦᱚᱯᱚᱱ ᱠᱚᱦᱚᱸ ᱨᱟᱹᱥᱠᱟᱹ ᱜᱮᱠᱚ ᱡᱟᱨᱯᱟᱜ ᱠᱟᱱ ᱛᱟᱦᱮᱸᱫ᱾ ᱩᱱᱟᱹᱜ ᱠᱚᱲᱟ ᱩᱱᱟᱹᱜ ᱠᱩᱲᱤ ᱢᱤᱫ ᱛᱮᱠᱚ ᱫᱟᱬᱟᱱ, ᱧᱮᱞ ᱡᱚᱝ ᱛᱮᱦᱚᱸ ᱨᱟᱹᱥᱠᱟᱹ ᱜᱮ ᱩᱱᱠᱩ ᱠᱚ ᱧᱮᱞ ᱞᱮᱱ᱾ ᱯᱤᱞᱪᱩ ᱛᱟᱹᱠᱤᱱ ᱢᱟ ᱢᱮᱱᱠᱷᱟᱱ ᱦᱚᱯᱚᱱ ᱠᱚ ᱧᱮᱞᱛᱮ ᱨᱟᱹᱥᱠᱟᱹᱭᱮᱱ ᱨᱮᱦᱚᱸ ᱠᱤᱱ ᱥᱩᱠᱩᱫ ᱵᱟᱹᱠᱤᱱ ᱟᱴᱠᱟᱨ ᱞᱮᱫ᱾ ᱥᱤᱨᱤᱡ ᱛᱤᱸᱜᱩ ᱚᱪᱚᱜ ᱟᱢ ᱢᱟ ᱡᱤᱣᱤ ᱪᱮᱛᱟᱱ ᱢᱟ, ᱢᱟᱭᱟ ᱢᱟᱭᱢᱟ ᱫᱟᱭᱟ ᱫᱩᱞᱟᱹᱲ ᱟᱭᱢᱟᱢ ᱮᱢ ᱟᱠᱟᱫ᱾ ᱚᱱᱟ ᱟᱹᱭᱟᱹ ᱟᱛᱮᱫ ᱛᱮᱜᱮ ᱦᱩᱰᱩᱜ ᱛᱟᱨᱠᱚᱭᱮᱱ ᱯᱤᱞᱪᱩ ᱛᱟᱹᱠᱤᱱ ᱵᱚᱛᱚᱨ ᱥᱟᱛᱟᱞᱟᱜ ᱦᱟᱣᱱᱟ ᱦᱮᱡ ᱟᱫ ᱠᱤᱱ᱾ ᱡᱤᱣᱤ ᱢᱟ ᱟᱵ ᱟᱠᱟᱱ ᱮᱱᱛᱮᱫ ᱦᱚᱲᱢᱚ ᱪᱮᱛᱟᱱ ᱨᱮ, ᱚᱱᱟ ᱪᱮᱛᱟᱱ ᱨᱮᱸᱜᱮᱡ ᱛᱮᱛᱟᱝ ᱦᱤᱱᱟᱹᱥ ᱠᱚ ᱛᱷᱟᱯᱲᱮ᱾ ᱦᱚᱲᱢᱚ ᱡᱚᱠᱷᱟ ᱞᱟᱹᱠᱛᱤ ᱞᱮᱠᱟᱱ ᱡᱚᱢᱟᱜ ᱠᱚ ᱵᱟᱝᱠᱷᱟᱱ ᱡᱤᱣᱤ ᱨᱮ ᱥᱩᱠᱩᱫ ᱜᱮ ᱵᱟᱹᱱᱩᱜ, ᱢᱮᱱᱟᱢ ᱵᱮᱨᱛᱷᱟ ᱜᱮ᱾ ᱯᱤᱞᱪᱩ ᱛᱟᱹᱠᱤᱱ ᱡᱚᱠᱷᱟ ᱡᱚᱢᱟᱜ ᱚᱠᱟᱢ ᱩᱫᱩᱜ ᱞᱮᱫ, ᱡᱚᱛᱚ ᱠᱚ ᱞᱟᱹᱜᱤᱫ ᱢᱟ ᱚᱱᱟ ᱵᱟᱝ ᱜᱮ ᱞᱟᱞᱤ ᱞᱮᱱ᱾ ᱦᱚᱯᱚᱱ ᱠᱚᱦᱚᱸ ᱨᱮᱸᱜᱮᱡ ᱛᱮᱠᱚ ᱩᱥᱩᱜ ᱤᱫᱤᱭᱮᱱ, ᱡᱚ ᱵᱟᱹᱱᱩᱜ ᱛᱮ ᱦᱟᱱᱟ ᱱᱚᱣᱟ ᱥᱟᱠᱟᱢ ᱠᱚ ᱡᱚᱢ ᱠᱮᱫ᱾ ᱱᱚᱣᱟ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾ ᱛᱮᱥᱟᱨ ᱚᱱᱚᱬᱦᱮ ᱨᱮᱱᱟᱜ ᱧᱩᱛᱩᱢ ᱦᱚᱯᱚᱱ ᱠᱚ ᱛᱟᱹᱨᱩᱵ ᱮ ᱛᱟᱬᱟᱜ ᱟᱫ ᱠᱚ ᱛᱟᱦᱮᱸᱫ᱾ ᱟᱢᱟᱜ ᱢᱮᱱᱛᱮ ᱪᱚᱝ ᱵᱟᱝ ᱫᱚ ᱪᱮᱫ ᱢᱮᱱᱛᱮ ᱪᱚᱝ, ᱚᱱᱠᱟᱱ ᱛᱟᱠ ᱨᱮ ᱟᱨᱦᱚᱸ ᱢᱤᱫᱴᱟᱝ ᱜᱷᱟᱹᱨ ᱜᱮ ᱦᱩᱭᱮᱱ᱾ ᱫᱟᱬᱟ ᱫᱟᱬᱟ ᱛᱮ ᱢᱤᱫ ᱫᱤᱱ ᱯᱤᱞᱪᱩ ᱦᱚᱯᱚᱱ ᱫᱚ ᱡᱚᱢᱟᱜ ᱞᱟᱹᱜᱤᱫ ᱡᱟᱦᱮᱨ ᱠᱷᱚᱱ ᱠᱚ ᱚᱰᱚᱠ ᱵᱟᱦᱮᱨᱮᱱ᱾ ᱚᱱᱛᱮ ᱨᱮ ᱩᱱᱠᱩ ᱠᱚ ᱧᱮᱞ ᱠᱮᱫ ᱯᱟᱠᱟᱲ ᱡᱚ ᱟᱠᱟᱱ ᱫᱟᱨᱮ ᱨᱮᱠᱚ ᱫᱮᱡ ᱮᱱ, ᱟᱫᱚ ᱡᱚ ᱠᱚ ᱡᱚᱡᱚᱢ ᱠᱟᱱ᱾ ᱩᱱᱠᱩ ᱧᱮᱞᱛᱮ ᱛᱟᱹᱨᱩᱵ ᱫᱚᱭ ᱪᱷᱟᱯᱠᱟᱣ ᱦᱮᱡ ᱮᱱ, ᱥᱟᱵ ᱠᱚ ᱞᱟᱹᱜᱤᱫ ᱛᱮ ᱟᱫᱚᱭ ᱵᱷᱮᱜᱽ ᱵᱟᱲᱟᱜ ᱠᱟᱱ᱾ ᱯᱤᱞᱪᱩ ᱛᱟᱹᱠᱤᱱ ᱦᱚᱯᱚᱱ ᱠᱚᱠᱤᱱ ᱯᱟᱸᱡᱟ ᱠᱮᱫ ᱠᱚᱜᱮ ᱯᱷᱟᱨᱟᱠ ᱧᱚᱜ ᱨᱮᱠᱤᱱ ᱛᱟᱦᱮᱸ ᱠᱟᱱ ᱚᱱᱟ ᱚᱠᱛᱚ ᱨᱮ᱾ ᱜᱤᱫᱽᱨᱟᱹ ᱠᱚᱫᱚ ᱛᱟᱹᱨᱩᱵ ᱫᱚ ᱵᱟᱠᱚ ᱛᱷᱤᱛ ᱞᱮᱫᱮ, ᱫᱟᱨᱮ ᱨᱮ ᱡᱚ ᱡᱚᱡᱚᱢ ᱨᱮᱠᱚ ᱵᱷᱩᱞᱟᱹᱣ ᱞᱮᱱ ᱛᱟᱦᱮᱸᱫ᱾ ᱯᱤᱞᱪᱩ ᱵᱩᱰᱷᱤ ᱫᱚ ᱩᱱᱤᱭᱮ ᱧᱮᱞ ᱧᱟᱢ ᱜᱚᱫ ᱠᱮᱫᱮ, ᱵᱟᱵᱟ ᱜᱚ ᱠᱟᱛᱮᱫ ᱟᱫᱚᱭ ᱠᱟᱹᱞᱠᱮ ᱜᱚᱫ ᱠᱮᱫ᱾ ᱯᱤᱞᱪᱩ ᱦᱟᱲᱟᱢ ᱫᱚ ᱟᱫᱚ ᱥᱟᱨ ᱮ ᱦᱟᱵᱟᱜ ᱠᱮᱫ, ᱟᱢ ᱧᱩᱢ ᱟᱛᱮᱫ ᱟᱫᱚ ᱛᱟᱹᱨᱩᱵ ᱮ ᱛᱩᱧ ᱠᱮᱫᱮ᱾ ᱟᱱᱨᱟᱣ ᱟᱛᱮᱫ ᱛᱟᱹᱨᱩᱵ ᱮ ᱫᱟᱹᱲ ᱨᱩᱣᱟᱹᱲᱮᱱ᱾ ᱦᱚᱯᱚᱱ ᱠᱚᱦᱚᱸ ᱛᱟᱹᱨᱩᱵ ᱠᱚ ᱧᱮᱞ ᱛᱤᱭᱳᱜ ᱜᱚᱫ ᱠᱮᱫᱮ᱾ ᱟᱹᱰᱤ ᱛᱮᱫ ᱜᱮᱠᱚ ᱵᱚᱛᱚᱨᱮᱱ ᱩᱱᱠᱩ ᱦᱚᱯᱚᱱ ᱠᱚ, ᱦᱟᱱᱟ ᱱᱚᱣᱟ ᱰᱟᱹᱨ ᱨᱮᱠᱚ ᱞᱟᱢᱵᱮᱫ ᱦᱟᱹᱯᱤᱭᱮᱱ᱾ ᱯᱤᱞᱪᱩ ᱛᱟᱹᱠᱤᱱ ᱦᱚᱸ ᱚᱸᱰᱮ ᱠᱤᱱ ᱥᱮᱴᱮᱨᱮᱱ ᱟᱫᱚ ᱦᱚᱯᱚᱱ ᱠᱚ ᱡᱚᱛᱚ ᱠᱤᱱ ᱦᱚᱦᱚ ᱟᱬᱜᱚ ᱠᱮᱫ ᱠᱚ᱾ ᱩᱱᱠᱩ ᱧᱮᱞᱛᱮ ᱯᱤᱞᱪᱩ ᱛᱟᱹᱠᱤᱱ ᱟᱢ ᱠᱤᱱ ᱜᱚᱰᱟᱫ ᱢᱮ, ᱦᱚᱯᱚᱱ ᱠᱚᱦᱚᱸ ᱠᱚ ᱡᱷᱚᱢᱞᱮᱭᱮᱱ ᱟᱭᱳ ᱵᱟᱵᱟ ᱴᱷᱮᱱ᱾ ᱵᱚᱛᱚᱨ ᱮᱱᱟᱞᱮ ᱢᱮᱱᱛᱮ ᱠᱚ ᱞᱟᱹᱭ ᱠᱮᱫ ᱟᱹᱣᱲᱤ ᱜᱮ᱾ ᱯᱤᱞᱪᱩ ᱛᱟᱹᱠᱤᱱ ᱦᱚᱸ ᱩᱱᱠᱩ ᱠᱤᱱ ᱞᱟᱹᱭ ᱨᱩᱣᱟᱹᱲᱟᱫ ᱠᱚ᱾ ᱫᱷᱚᱨᱢᱚᱭ ᱫᱩᱜ ᱟᱠᱟᱫ ᱯᱮᱭᱟ, ᱩᱱᱤ ᱜᱚᱰᱟᱭ ᱯᱮ᱾ ᱯᱤᱞᱪᱩ ᱦᱚᱯᱚᱱ ᱠᱚᱦᱚᱸ ᱟᱫᱚ ᱟᱢ ᱠᱚ ᱜᱚᱰᱟᱫ ᱢᱮ᱾ ᱛᱷᱩᱢᱟᱱ ᱯᱮ ᱢᱮᱱᱛᱮ ᱟᱢ ᱦᱚᱸ ᱟᱲᱟᱝ ᱮᱢ ᱮᱢ ᱠᱮᱫ᱾ ᱤᱱᱟᱹ ᱦᱤᱞᱳᱜ ᱠᱷᱚᱱ ᱫᱚ ᱟᱫᱚ ᱩᱱᱠᱩ ᱦᱚᱯᱚᱱ ᱫᱚ ᱡᱟᱦᱮᱨ ᱠᱷᱚᱱ ᱵᱟᱦᱨᱮ ᱥᱮᱫ ᱫᱚ ᱵᱟᱠᱚ ᱩᱰᱩᱠ ᱞᱮᱱ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾